ᱡᱚᱦᱟᱨ, ᱤᱧ ᱚᱨᱡᱩᱱ ᱦᱟᱸᱥᱫᱟ, ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱳᱰᱤᱥᱟ ᱯᱚᱱᱚᱛ ᱢᱚᱭᱩᱨᱵᱷᱚᱸᱡᱽ ᱨᱮᱱᱟᱜ ᱠᱟᱹᱥᱤᱡᱷᱟᱨᱱᱟ ᱟᱹᱛᱩ ᱨᱮ ᱯᱩᱱᱭᱟᱹ ᱴᱩᱣᱟᱹᱨ ᱠᱩᱲᱤ ᱜᱤᱫᱽᱨᱟᱹ ᱟᱹᱰᱤ ᱦᱟᱨᱠᱮᱛ ᱛᱮ ᱡᱤᱭᱚᱱ ᱠᱚ ᱠᱷᱟᱸᱰᱟᱣᱮᱫ ᱛᱟᱠᱚᱣᱟ᱾ ᱡᱚᱢᱟᱜ ᱧᱩᱣᱟᱜ ᱴᱷᱮᱱ ᱠᱷᱚᱱ ᱮᱛᱚᱦᱚᱵ ᱠᱟᱛᱮ ᱚᱞ ᱯᱟᱲᱦᱟᱣ ᱨᱮᱱᱟᱜ ᱥᱩᱵᱤᱫᱷᱟ ᱠᱷᱚᱱ ᱟᱭᱢᱟ ᱥᱟᱦᱟ ᱨᱮ ᱢᱮᱱᱟᱜ ᱠᱚᱣᱟ᱾ ᱢᱮᱱᱠᱷᱟᱱ ᱱᱤᱛ ᱫᱷᱟᱹᱵᱤᱡ ᱛᱮᱦᱚᱸ ᱩᱱᱠᱩ ᱴᱷᱮᱱ ᱥᱚᱯᱚᱦᱚᱫ ᱵᱟᱝ ᱥᱮᱴᱮᱨ ᱟᱠᱟᱱᱟ᱾ ᱥᱚᱨᱠᱟᱨᱟᱜ ᱢᱮᱫ ᱦᱚᱸ ᱵᱟᱝ ᱰᱷᱟᱝ ᱠᱟᱱᱟ᱾ ᱱᱚᱣᱟ ᱢᱤᱫᱴᱟᱝ ᱟᱹᱰᱤ ᱫᱩᱠ ᱨᱮᱱᱟᱜ ᱠᱟᱛᱷᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱥᱚᱨᱚᱫ ᱡᱤᱯᱤ ᱨᱮᱱᱟᱜ ᱠᱟᱥᱤᱡᱷᱟᱨᱱᱟ ᱟᱛᱳ ᱨᱮ ᱢᱤᱫ ᱦᱟᱦᱟᱲᱟᱜ ᱪᱤᱛᱟᱹᱨ ᱧᱮᱞ ᱧᱟᱢ ᱮᱱᱟ, ᱡᱟᱦᱟᱸ ᱫᱚ ᱚᱱᱟ ᱟᱛᱳ ᱨᱮ ᱯᱩᱱᱭᱟ ᱵᱚᱭᱦᱟ ᱠᱩᱲᱤ ᱢᱮᱱᱟᱜ ᱟᱠᱟᱫ ᱠᱚᱣᱟ᱾ ᱟᱨ ᱩᱱᱠᱩ ᱫᱚ ᱱᱤᱛ ᱫᱚᱠᱚ ᱴᱩᱣᱟᱹᱨ ᱟᱠᱟᱱᱟ, ᱢᱮᱱᱠᱷᱟᱱ ᱮᱱᱛᱮ ᱨᱮᱦᱚᱸ ᱥᱚᱨᱠᱟᱨ ᱴᱷᱮᱱ ᱠᱷᱚᱱ ᱮᱛᱚᱦᱚᱵ ᱠᱟᱛᱮ ᱨᱟᱡᱽᱟᱹᱨᱤ ᱟᱹᱢᱟᱹᱞᱤᱭᱟᱹ ᱨᱮᱱ ᱥᱚᱨᱯᱚᱸᱪ ᱴᱷᱮᱱ ᱟᱠᱚᱣᱟᱜ ᱮᱴᱠᱮᱴᱚᱬᱮ ᱥᱚᱞᱦᱮ ᱵᱟᱵᱚᱫ ᱥᱮ ᱟᱠᱚᱣᱟᱜ ᱦᱟᱨᱠᱮᱛ ᱥᱟᱥᱮᱛ ᱨᱮᱱᱟᱜ ᱠᱟᱛᱷᱟ ᱠᱚ ᱞᱟᱹᱭ ᱟᱠᱟᱫᱼᱟ᱾ ᱮᱱᱛᱮ ᱨᱮᱦᱚᱸ ᱟᱠᱚ ᱛᱟᱞᱟᱨᱮ ᱚᱱᱠᱟ ᱞᱮᱠᱟᱱ ᱥᱚᱨᱠᱟᱨ ᱯᱟᱦᱴᱟ ᱥᱮᱱ ᱠᱷᱚᱱ ᱱᱤᱛ ᱦᱟᱹᱵᱤᱡ ᱜᱚᱲᱚ ᱥᱚᱦᱚᱫ ᱫᱚ ᱵᱟᱝ ᱠᱚ ᱧᱟᱢ ᱟᱠᱟᱫᱼᱟ, ᱡᱟᱦᱟᱸ ᱠᱷᱟᱹᱛᱤᱨ ᱱᱤᱛ ᱩᱱᱠᱩᱣᱟᱜ ᱡᱤᱭᱚᱱ ᱞᱟᱦᱟᱱᱛᱤ ᱰᱟᱦᱟᱨ ᱥᱮᱱ ᱞᱟᱦᱟ ᱤᱫᱤ ᱞᱟᱹᱜᱤᱫ ᱚᱠᱛᱚ ᱡᱟᱹᱱᱤᱡ ᱫᱟᱠᱟ ᱫᱟᱜᱢᱟᱹᱲᱤ ᱧᱩ ᱨᱮᱱᱟᱜ ᱦᱚᱸ ᱚᱠᱛᱚ ᱵᱟᱝ ᱠᱚ ᱧᱟᱢᱮᱜᱼᱟ᱾ ᱮᱱᱛᱮ ᱨᱮᱦᱚᱸ ᱥᱟᱦᱟᱱ ᱥᱟᱠᱟᱢ ᱠᱷᱚᱱ ᱮᱛᱚᱦᱚᱵ ᱠᱟᱛᱮᱫ ᱥᱟᱨᱡᱚᱢ ᱥᱟᱠᱟᱢ ᱠᱚ ᱯᱷᱩᱲᱩᱜ ᱯᱟᱛᱲᱟ ᱵᱮᱱᱟᱣ ᱠᱟᱛᱮᱫ ᱟᱠᱚᱣᱟᱜ ᱵᱮᱯᱟᱨ ᱵᱟᱹᱱᱤᱡᱽ ᱛᱟᱞᱟᱛᱮ ᱡᱤᱭᱚᱱ ᱠᱚ ᱠᱷᱟᱸᱰᱟᱣᱮᱜᱼᱟ᱾ ᱤᱧ ᱦᱚᱸ ᱪᱤᱞᱤ ᱦᱚᱸ ᱵᱟᱹᱱᱩᱜ ᱠᱚᱛᱤᱧᱟ᱾ ᱟᱨ ᱱᱩᱠᱩ ᱴᱩᱣᱟᱹᱨ ᱪᱟᱵᱟᱭᱮᱱᱟ ᱠᱚ ᱜᱤᱫᱽᱨᱟᱹ ᱠᱚ, ᱟᱭᱳ ᱵᱟᱵᱟ ᱦᱚᱸ ᱵᱟᱹᱱᱩᱜ ᱠᱚᱣᱟ᱾ ᱟᱨ ᱤᱧ ᱦᱚᱸ, ᱩᱱᱠᱩ ᱜᱤᱫᱽᱨᱟᱹ ᱦᱚᱸ ᱤᱧ ᱜᱤᱧ ᱟᱹᱥᱩᱞᱮᱫ ᱠᱚᱣᱟ, ᱥᱟᱠᱟᱢ ᱯᱟᱛᱲᱟ ᱥᱩᱜ ᱠᱟᱛᱮ, ᱛᱩᱠᱩᱡ ᱠᱟᱛᱮ᱾ ᱟᱨ ᱟᱹᱰᱤᱜᱟᱱ ᱠᱚᱥᱴᱚ ᱞᱮ ᱧᱟᱢᱮᱜᱼᱟ, ᱮᱱᱠᱷᱟᱱ ᱵᱷᱚᱛᱟ ᱦᱚᱸ ᱵᱟᱞᱮ ᱧᱟᱢᱮᱜᱼᱟ᱾ ᱵᱷᱚᱛᱟ ᱦᱚᱸ ᱵᱟᱵᱮᱱ ᱧᱟᱢᱟ? ᱵᱟᱞᱮ ᱧᱟᱢᱮᱜᱼᱟ᱾ ᱪᱮᱫ ᱞᱮᱠᱟ ᱨᱮᱯᱮ ᱟᱹᱥᱩᱞᱚᱜ ᱠᱟᱱᱟ? ᱵᱤᱨ ᱠᱚ ᱪᱟᱞᱟᱣ ᱠᱟᱛᱮ ᱥᱟᱠᱟᱢ ᱯᱟᱛᱲᱟ ᱞᱮ ᱦᱮᱡ ᱟᱹᱜᱩᱭᱟᱞᱮ, ᱟᱫᱚᱞᱮ ᱯᱟᱹᱴᱤ ᱠᱟᱛᱮ ᱞᱮ ᱟᱹᱠᱷᱨᱤᱧ ᱵᱟᱲᱟᱭᱟ ᱛᱮ ᱚᱱᱟ ᱠᱚᱛᱮ ᱞᱮ ᱟᱹᱥᱩᱞ ᱵᱟᱲᱟᱜ ᱠᱟᱱᱟ᱾ ᱪᱮᱫᱟᱜ ᱵᱟᱝᱢᱟ ᱟᱠᱚ ᱛᱟᱞᱟᱨᱮ ᱥᱚᱨᱠᱟᱨ ᱯᱟᱦᱴᱟ ᱥᱮᱱ ᱠᱷᱚᱱ ᱜᱚᱲᱚ ᱥᱚᱦᱚᱫ ᱠᱷᱚᱱ ᱪᱷᱟᱰᱟ ᱨᱮ ᱢᱮᱱᱟᱜ ᱟᱠᱟᱫ ᱠᱚᱣᱟ, ᱚᱱᱟ ᱠᱷᱟᱹᱛᱤᱨ ᱜᱮ ᱩᱱᱠᱩ ᱯᱩᱱᱭᱟᱹ ᱟᱠᱚᱨᱮᱱ ᱵᱩᱰᱷᱤ ᱟᱭᱳ ᱥᱟᱞᱟᱜ ᱥᱟᱱᱟᱢ ᱜᱮ ᱯᱷᱩᱲᱩᱜ ᱯᱟᱛᱲᱟ ᱨᱚᱜ ᱥᱟᱶ ᱥᱟᱶᱛᱮ ᱯᱷᱩᱲᱩᱜ ᱯᱟᱛᱲᱟ ᱦᱮᱡ ᱠᱟᱛᱮᱫ ᱠᱤᱨᱤᱧ ᱟᱹᱠᱷᱨᱤᱧ ᱛᱟᱞᱟᱛᱮ ᱟᱠᱚᱣᱟᱜ ᱡᱤᱭᱚᱱ ᱫᱚᱠᱚ ᱠᱷᱟᱸᱰᱟᱣᱮᱫᱼᱟ᱾ ᱟᱹᱞᱤᱧ ᱡᱟᱦᱟᱸ ᱜᱮ ᱱᱚᱰᱮ ᱟᱵᱚ ᱥᱚᱨᱚᱛ ᱚᱧᱪᱚᱞ ᱨᱮ ᱚᱠᱚᱭ ᱠᱚ ᱱᱟᱪᱟᱨᱚᱜ ᱠᱟᱱᱟ ᱠᱚ, ᱚᱠᱚᱭ ᱠᱚ ᱱᱚᱝᱠᱟ ᱚᱥᱩᱵᱤᱫᱷᱟ, ᱟᱹᱰᱤᱜᱟᱱ ᱥᱚᱢᱚᱥᱥᱟ ᱵᱷᱤᱛᱨᱤ ᱨᱮᱠᱚ ᱛᱟᱦᱮᱱ ᱠᱟᱱᱟ, ᱟᱹᱰᱤ ᱱᱩᱠᱩᱣᱟᱜ ᱪᱮᱫ ᱚᱥᱩᱵᱤᱫᱷᱟ ᱞᱟᱹᱭ ᱵᱤᱱ? ᱱᱩᱠᱩᱣᱟᱜ ᱚᱥᱩᱵᱤᱫᱷᱟ ᱦᱩᱭᱩᱜ ᱠᱟᱱᱟ, ᱱᱩᱠᱩ ᱜᱤᱫᱽᱨᱟᱹ ᱱᱤᱛᱚᱜ ᱴᱩᱣᱟᱹᱨ ᱜᱤᱫᱽᱨᱟᱹ, ᱟᱭᱳ ᱦᱚᱸ ᱵᱟᱹᱱᱩᱜ ᱠᱚᱣᱟ, ᱵᱟᱵᱟ ᱦᱚᱸ ᱵᱟᱹᱱᱩᱜ ᱠᱤᱱᱟ᱾ ᱛᱚ ᱠᱟᱛᱷᱟ ᱦᱩᱭᱩᱜ ᱠᱟᱱᱟ, ᱯᱩᱱ ᱦᱚᱲ ᱜᱤᱫᱽᱨᱟᱹ ᱱᱤᱛᱚᱜ ᱪᱚ ᱟᱠᱚᱣᱟᱜ ᱥᱤᱪᱩᱭᱮᱥᱚᱱ ᱟᱹᱰᱤ ᱜᱚᱵᱷᱤᱨᱚ, ᱡᱮ ᱱᱩᱠᱩ ᱱᱤᱛᱚᱜ ᱚᱠᱟ ᱞᱮᱠᱟᱨᱮ ᱥᱠᱩᱞ ᱠᱚ ᱧᱟᱢ ᱫᱟᱲᱮᱭᱟᱜᱼᱟ, ᱚᱠᱟ ᱞᱮᱠᱟᱨᱮ ᱟᱠᱚᱣᱟᱜ ᱥᱚᱨᱠᱟᱨ ᱠᱷᱚᱱ ᱡᱟᱦᱟᱸ ᱜᱮ ᱡᱳᱡᱚᱱᱟ ᱦᱤᱡᱩᱜ ᱠᱟᱱᱟ ᱚᱱᱟ ᱠᱚᱠᱚ ᱧᱟᱢ ᱫᱟᱲᱮᱭᱟᱜᱼᱟ, ᱚᱱᱟ ᱤᱫᱤ ᱠᱟᱛᱮ ᱟᱹᱞᱤᱧ ᱟᱡ ᱵᱟᱵᱟ ᱟᱨ ᱟᱡ ᱟᱭᱳ ᱫᱚ? ᱟᱡ ᱵᱟᱵᱟ ᱟᱨ ᱟᱡ ᱟᱭᱳ ᱫᱚ ᱦᱩᱭᱩᱜ ᱠᱟᱱᱟ, ᱟᱡ ᱵᱟᱵᱟ ᱦᱩᱭᱩᱜ ᱠᱟᱱᱟ 5 ᱵᱚᱪᱷᱚᱨ ᱢᱟᱲᱟᱝ ᱨᱮ ᱩᱱᱤ ᱦᱚᱸ ᱵᱚᱸᱜᱟᱭᱮᱱᱟ᱾ ᱛᱚ ᱤᱱᱟᱹ ᱯᱚᱨᱮ ᱯᱚᱨᱮ 4-5 ᱢᱟᱥ ᱜᱟᱱ ᱦᱩᱭᱩᱜ ᱠᱟᱱᱟ ᱟᱡ ᱟᱭᱳ ᱦᱚᱸ ᱵᱚᱸᱜᱟ ᱟᱠᱟᱱᱟ᱾ ᱱᱤᱛᱚᱜ ᱪᱮᱫ ᱞᱮᱠᱟ ᱨᱮᱠᱚ ᱪᱚᱲᱟᱜ ᱠᱟᱱᱟ? ᱟᱨ ᱱᱤᱛᱚᱜ ᱱᱩᱠᱩ ᱡᱮ ᱪᱚᱲᱟᱜ ᱫᱚ ᱟᱹᱰᱤ ᱢᱩᱥᱠᱤᱞ ᱜᱮᱭᱟ᱾ ᱛᱚ ᱟᱹᱞᱤᱧᱟᱜ ᱡᱟᱦᱟᱸ ᱧᱮᱞ, ᱛᱚ ᱱᱩᱠᱩ ᱱᱤᱛᱚᱜ ᱟᱠᱚ ᱵᱤᱨ ᱠᱷᱚᱱ ᱥᱟᱠᱟᱢ ᱯᱟᱛᱲᱟ ᱟᱹᱜᱩ ᱠᱟᱛᱮ, ᱟᱨ ᱵᱟᱝ ᱚᱱᱠᱟ ᱥᱤᱡᱤᱱ ᱨᱮ ᱢᱟᱛᱠᱚᱢ ᱦᱚᱸᱠᱚ ᱦᱟᱞᱟᱝ ᱞᱮᱫ ᱛᱟᱦᱮᱸᱫ, ᱥᱟᱨᱡᱚᱢ ᱠᱚ ᱮᱢᱟᱱ ᱛᱮᱢᱟᱱ ᱡᱟᱦᱟᱸ ᱠᱚ ᱦᱟᱞᱟᱝ ᱠᱟᱛᱮ ᱟᱹᱠᱷᱨᱤᱧ ᱵᱟᱲᱟ, ᱡᱟᱦᱟᱸ ᱢᱤᱫ ᱵᱟᱨ ᱯᱩᱭᱥᱟᱹ ᱠᱚ ᱯᱩᱭᱥᱟᱹᱭᱮᱫᱼᱟ, ᱚᱱᱟ ᱛᱮᱜᱮ ᱠᱚ ᱪᱟᱹᱞᱩᱜ ᱠᱟᱱᱟ᱾ ᱢᱤᱫ ᱵᱮᱲᱟ ᱠᱚ ᱡᱚᱢᱮᱫ ᱠᱷᱟᱱ ᱟᱨ ᱢᱤᱫ ᱵᱮᱲᱟ ᱚᱱᱠᱟ ᱨᱮᱸᱜᱮᱡ ᱛᱮᱦᱚᱸ ᱠᱚ ᱛᱟᱦᱮᱱ ᱠᱟᱱᱟ᱾ ᱵᱟᱰᱟᱭ ᱧᱟᱢ ᱟᱠᱟᱱᱟ ᱵᱟᱝᱢᱟ ᱱᱚᱣᱟ ᱵᱟᱵᱚᱛ ᱜᱮ ᱥᱩᱨ ᱥᱩᱯᱩᱨ ᱨᱤᱱ ᱥᱚᱢᱟᱡᱽ ᱥᱩᱥᱟᱹᱨᱤᱭᱟᱹ ᱠᱚ ᱩᱱᱠᱩ ᱫᱩᱜ ᱞᱟᱹᱜᱤᱫ ᱱᱤᱛ ᱯᱟᱹᱭᱲᱤ ᱠᱚ ᱞᱟᱦᱟ ᱟᱠᱟᱜᱼᱟ᱾ ᱟᱫᱚ ᱡᱤᱸᱜᱤ ᱯᱟᱲᱦᱟᱣ ᱥᱟᱱᱟᱭᱤᱧ ᱛᱮᱱᱮ, ᱟᱫᱚ ᱥᱠᱩᱞ ᱥᱮᱱᱚᱜ ᱥᱟᱱᱟᱧ ᱛᱮᱱᱮ᱾ ᱟᱯᱩᱢ ᱫᱚ? ᱟᱯᱩᱧ ᱫᱚ ᱜᱚᱡ ᱮᱱᱟ, ᱟᱫᱚ ᱨᱮᱸᱜᱮᱡ ᱦᱚᱲ ᱪᱮᱫ ᱞᱮᱠᱟᱛᱮ ᱥᱮᱱᱚᱜ ᱟᱞᱮ, ᱤᱱᱟᱹ ᱞᱮ ᱪᱮᱥᱴᱟ ᱟᱠᱟᱫᱟ᱾ ᱮᱸᱜᱟᱢ ᱫᱚ? ᱮᱸᱜᱟᱧ ᱦᱚᱸ ᱜᱚᱡ ᱮᱱᱟ, ᱟᱯᱩᱧ ᱦᱚᱸ ᱜᱚᱡ ᱮᱱᱟ᱾ ᱟᱪᱪᱷᱟ ᱵᱩᱲᱦᱤ, ᱱᱟᱜ ᱪᱮᱫ ᱞᱮᱠᱟ ᱨᱮᱯᱮ ᱟᱹᱥᱩᱞᱚᱜ ᱛᱟᱦᱮᱱᱟ? ᱥᱟᱠᱟᱢ ᱠᱚ ᱥᱩᱨ ᱠᱟᱛᱮ ᱞᱮ ᱟᱠᱷᱨᱤᱧ ᱠᱟᱛᱮ ᱞᱮ ᱪᱷᱚᱲᱟᱣ ᱛᱟᱦᱮᱱᱟ᱾ ᱥᱟᱠᱟᱢ ᱯᱮ ᱟᱹᱜᱩᱭ ᱛᱟᱦᱮᱱᱟ? ᱟᱨ ᱪᱟᱣᱞᱮ ᱫᱚ ᱠᱟᱯᱮ ᱧᱟᱢᱮᱫ ᱛᱟᱦᱮᱱᱟ? ᱪᱟᱣᱞᱮ ᱯᱮ ᱧᱟᱢᱮᱫ ᱛᱟᱦᱮᱱᱟ? ᱪᱟᱣᱞᱮ ᱧᱟᱢᱮᱫ ᱛᱟᱦᱮᱱᱟᱞᱮ, ᱛᱟᱨᱟ ᱞᱮ ᱧᱟᱢᱮᱫ ᱛᱟᱦᱮᱱᱟ, ᱛᱟᱨᱟ ᱫᱚ ᱵᱟᱞᱮ ᱧᱟᱢᱮᱫ ᱛᱟᱦᱮᱱᱟ᱾ ᱦᱳᱭ, ᱥᱮ ᱠᱚᱢ ᱯᱮ ᱧᱟᱢᱮᱫ ᱛᱟᱦᱮᱱᱟ᱾ ᱜᱤᱫᱽᱨᱟᱹ ᱠᱚᱣᱟᱜ ᱞᱟᱹᱭ ᱵᱟᱝᱢᱟ ᱥᱚᱨᱠᱟᱨ ᱯᱟᱦᱴᱟ ᱥᱮᱱ ᱠᱷᱚᱱ ᱩᱥᱟᱹᱨᱟ ᱜᱚᱲᱚ ᱥᱚᱦᱚᱫ ᱧᱟᱢ ᱨᱮᱱᱟᱜ ᱟᱸᱥ ᱠᱚ ᱫᱚᱦᱚ ᱟᱠᱟᱫᱼᱟ᱾ ᱩᱲᱤᱥᱥᱟ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ᱾